ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱯᱷᱟᱥᱴ ᱴᱟᱭᱤᱢ ᱵᱟᱠᱷᱨᱟ ᱦᱟᱸᱜ ᱢᱤᱫᱴᱟᱝ ᱡᱚ ᱞᱤᱧ ᱛᱤᱭᱳᱜᱮᱜᱼᱟ᱾ ᱚᱱᱟ ᱡᱚ ᱫᱚ ᱦᱩᱭᱩᱜ ᱠᱟᱱᱟ ᱩᱢᱨᱤᱛ ᱡᱚ᱾ ᱟᱯᱮ ᱥᱮᱫ ᱫᱚ ᱪᱮᱫ ᱠᱚ ᱞᱟᱹᱭᱟ? ᱡᱟᱲᱟ᱾ ᱡᱟᱲᱟ? ᱦᱳᱭ᱾ ᱱᱩᱠᱩ ᱥᱮᱫ ᱫᱚ ᱠᱮᱣᱡᱷᱚᱨ ᱥᱮᱫ ᱫᱚ ᱡᱟᱲᱟ ᱠᱚ ᱞᱟᱹᱭᱟ᱾ ᱟᱞᱮ ᱫᱚ ᱦᱟᱸᱜ ᱩᱢᱨᱤᱛ ᱞᱮ ᱞᱟᱹᱭᱟ᱾ ᱟᱨ ᱵᱷᱚᱸᱰᱟ ᱦᱚᱸᱠᱚ ᱞᱟᱹᱭ ᱜᱮᱭᱟ ᱚᱠᱟ ᱥᱮᱫ ᱫᱚ᱾ ᱠᱚ ᱞᱟᱹᱭᱟ, ᱟᱵᱚ ᱯᱚᱯᱤᱭᱟ ᱟᱨᱦᱚᱸ ᱠᱚ ᱞᱟᱹᱭᱟ ᱵᱷᱚᱸᱰᱟ᱾ ᱦᱳᱭ, ᱟᱨᱦᱚᱸ ᱯᱚᱯᱤᱭᱟ ᱠᱚ ᱞᱟᱹᱭᱟ᱾ ᱛᱚ ᱯᱷᱤᱯᱟᱹ ᱠᱚ ᱞᱟᱹᱭᱟ ᱟᱨᱦᱚᱸ᱾ ᱦᱳᱭ᱾ ᱟᱹᱰᱤ ᱨᱚᱠᱚᱢ ᱧᱩᱛᱩᱢ, ᱚᱠᱚᱭ ᱚᱠᱟ ᱧᱩᱛᱩᱢ ᱛᱮ ᱞᱟᱹᱭ ᱫᱟᱲᱮᱭᱟᱜ ᱠᱟᱱᱟᱭ᱾ ᱜᱮᱨᱮᱱᱴᱤ ᱵᱟᱹᱱᱩᱜ ᱠᱟᱜᱼᱟ, ᱚᱱᱟ ᱫᱚ ᱡᱮ ᱡᱟᱦᱟᱨ ᱚᱠᱚᱭᱟᱜ ᱧᱩᱛᱩᱢ ᱚᱠᱟ ᱥᱮᱫ ᱞᱮᱠᱟ᱾ ᱛᱚ ᱚᱱᱟᱜᱮ ᱦᱟᱸᱜ ᱱᱤᱛᱚᱜ ᱛᱤᱭᱳᱜ ᱦᱩᱭᱩᱜ ᱞᱟᱹᱜᱤᱫ᱾ ᱧᱮᱞ ᱫᱟᱲᱮᱭᱟᱜ ᱠᱟᱱ ᱛᱟᱵᱚᱱᱟ ᱵᱚᱱ᱾ ᱵᱟᱞᱟᱝ ᱛᱤᱭᱳᱜ ᱟᱹᱰᱤ ᱜᱟᱱ ᱡᱚ ᱟᱠᱟᱱᱟ᱾ ᱱᱚᱣᱟ ᱫᱚ ᱮᱠᱪᱩᱭᱮᱞᱤ ᱢᱟᱱᱮ ᱪᱮᱫ, ᱢᱟᱲᱟᱝ ᱢᱟ ᱦᱟᱴ ᱠᱚᱨᱮ ᱠᱷᱚᱡ ᱠᱤᱨᱤᱧ ᱦᱩᱭᱩᱜ ᱠᱟᱱ ᱛᱟᱦᱮᱸᱜᱼᱟ᱾ ᱟᱫᱚ ᱦᱟᱱᱟ ᱫᱷᱟᱣ ᱤᱧ ᱧᱮᱞ ᱠᱮᱜᱼᱟ, ᱱᱚᱣᱟ ᱦᱚᱸ ᱟᱹᱰᱤ ᱠᱚᱲᱟ ᱠᱤᱨᱤᱧ ᱦᱩᱭᱩᱜ ᱠᱟᱱᱟ, ᱱᱚᱣᱟ ᱢᱟ ᱪᱟᱥ ᱞᱮᱠᱷᱟᱱ ᱦᱚᱸ ᱡᱚᱜ ᱜᱮᱭᱟ᱾ ᱦᱳᱭ᱾ ᱟᱫᱚ ᱪᱮᱫ ᱤᱧ ᱪᱤᱠᱟᱹ ᱠᱮᱜᱼᱟ, ᱵᱟᱨᱭᱟ, ᱢᱤᱫᱴᱟᱝ ᱤᱧ ᱠᱤᱨᱤᱧ ᱟᱹᱜᱩ ᱠᱮᱫ ᱯᱚᱨᱮ, ᱚᱱᱟ ᱡᱟᱝ ᱵᱟᱝᱟ ᱥᱮ, ᱦᱳᱭ᱾ ᱡᱟᱝ ᱫᱚ ᱱᱚᱛᱮ ᱨᱤᱧ ᱛᱚᱯᱟ ᱠᱮᱜᱼᱟ᱾ ᱟᱪᱪᱷᱟ᱾ ᱛᱚᱯᱟ ᱠᱮᱫ ᱠᱷᱟᱱ ᱠᱤᱪᱷᱤ ᱫᱤᱱ ᱯᱚᱨᱮ ᱫᱚ ᱱᱚᱣᱟ ᱫᱚ ᱚᱢᱚᱱᱮᱱᱟ᱾ ᱚᱢᱚᱱᱮᱱ ᱯᱚᱨᱮᱧ ᱡᱚᱛᱚᱱ ᱠᱮᱜᱼᱟ᱾ ᱟᱨ ᱠᱤᱪᱷᱩ ᱟᱹᱰᱤ ᱜᱟᱱ ᱜᱮ ᱫᱟᱨᱮ ᱞᱮᱱᱟ, ᱟᱫᱚ ᱚᱱᱟ ᱵᱷᱤᱛᱤᱨ ᱠᱷᱚᱱ ᱵᱟᱨᱭᱟ ᱫᱚ ᱵᱷᱟᱹᱜᱤ ᱴᱷᱤᱠᱤᱧ ᱡᱚᱛᱚᱱ ᱠᱮᱜᱼᱟ᱾ ᱱᱚᱰᱮ ᱢᱤᱫᱴᱟᱝ ᱤᱧ ᱨᱚᱦᱚᱭ ᱠᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱰᱷᱮᱨ ᱡᱚ ᱟᱠᱟᱱᱟ᱾ ᱟᱨ ᱢᱤᱫᱴᱟᱝ ᱱᱟᱜᱼᱟᱭ ᱱᱟᱰᱮ ᱱᱟᱛᱮ ᱨᱮ, ᱱᱚᱜᱼᱚᱭ ᱱᱚᱰᱮ ᱢᱤᱫᱴᱟᱝ ᱤᱧ ᱡᱚᱛᱚᱱ ᱠᱮᱜᱼᱟ᱾ ᱵᱟᱨᱭᱟ ᱫᱟᱨᱮ ᱟᱠᱟᱱᱟ, ᱵᱟᱨᱭᱟ ᱨᱮᱜᱮ ᱡᱚ ᱟᱠᱟᱱᱟ ᱟᱹᱰᱤ ᱰᱷᱮᱨ᱾ ᱢᱟᱱᱮ ᱡᱟᱦᱟᱸ ᱫᱤᱱ ᱠᱟᱞᱚᱢᱤᱧ ᱩᱭᱦᱟᱹᱨ ᱞᱮᱜᱼᱟ, ᱚᱱᱟ ᱱᱩᱭ 2-3 ᱥᱮᱨᱢᱟ ᱵᱟᱠᱷᱨᱟᱭ ᱡᱚ ᱦᱩᱭ ᱠᱟᱜᱼᱟ, ᱱᱚᱣᱟ ᱛᱤᱥᱤᱧ ᱡᱚᱢ ᱪᱟᱵᱟᱭᱟ, ᱛᱤᱥᱤᱧ ᱪᱤᱠᱟᱹᱭᱟ, ᱜᱮᱨᱮᱱᱴᱤ ᱵᱟᱹᱱᱩᱜᱼᱟ᱾ ᱥᱚᱠᱛᱚ ᱰᱷᱮᱨ, ᱥᱚᱠᱛᱚ ᱰᱷᱮᱨ ᱡᱚ ᱟᱠᱟᱱᱟ᱾ ᱛᱚ ᱴᱷᱤᱠ ᱜᱮᱭᱟ, ᱧᱮᱞᱟᱵᱚᱱ ᱛᱤᱱ ᱪᱚᱨᱚᱠ ᱧᱮᱞᱚᱜ ᱠᱟᱱᱟ, ᱢᱟᱱᱮ ᱛᱤᱱᱟᱹᱜ ᱰᱷᱮᱨ ᱡᱚ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱰᱷᱮᱨ ᱡᱚ ᱟᱠᱟᱱᱟ᱾ ᱱᱚᱜᱼᱚᱭ, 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 ᱦᱟᱯᱮ, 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 ᱟᱞᱚᱢ ᱢᱤᱞᱟᱹᱣ ᱵᱟᱲᱟᱭᱟ, ᱧᱩᱨ ᱪᱟᱵᱟᱜᱼᱟ ᱵᱟᱠᱷᱟᱡ᱾ ᱱᱚᱜᱼᱚᱭ, ᱱᱚᱜᱼᱚᱭ ᱦᱟᱱᱟ ᱢᱩᱪᱟᱹᱫ ᱫᱷᱟᱹᱵᱤᱡ ᱡᱚ ᱡᱚ ᱛᱮ ᱦᱮᱡ ᱟᱠᱟᱱᱟ᱾ ᱛᱤᱱᱟᱹᱜ ᱰᱷᱮᱨ ᱡᱚ ᱟᱠᱟᱱᱟ, ᱢᱟᱱᱮ ᱡᱚ ᱯᱮᱨᱮᱡ ᱪᱟᱵᱟ ᱟᱠᱟᱱᱟ᱾ ᱱᱚᱜᱼᱚᱭ ᱱᱚᱰᱮ ᱠᱷᱚᱡ ᱱᱚᱣᱟ ᱫᱚ ᱯᱷᱟᱥᱴ ᱡᱚ ᱞᱮᱱᱟ ᱯᱟᱞᱮ ᱦᱟᱸᱜ, ᱱᱚᱣᱟ ᱫᱚ ᱯᱟᱠᱚᱲ ᱟᱠᱟᱱᱟ᱾ ᱛᱮᱦᱮᱧ ᱢᱤᱫᱴᱟᱝ ᱜᱟᱱ ᱛᱤᱭᱳᱜ ᱦᱩᱭᱩᱜ ᱞᱟᱹᱜᱤᱫ, ᱢᱟᱱᱮ ᱠᱟᱹᱴᱤᱡ ᱥᱴᱟᱨᱴ ᱦᱩᱭᱩᱜᱼᱟ ᱡᱚᱢ᱾ ᱟᱨ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱟᱨᱮ ᱨᱮᱦᱚᱸ ᱥᱚᱠᱛᱚ ᱰᱷᱮᱨ ᱡᱚ ᱟᱠᱟᱱᱟ᱾ ᱵᱟᱯᱟ, ᱚᱱᱠᱟ ᱡᱚᱜᱼᱟ ᱢᱮᱱᱛᱮ ᱵᱟᱹᱧ ᱵᱷᱟᱹᱵᱤ ᱞᱮᱜᱼᱟ᱾ ᱵᱟᱲᱟᱭ ᱞᱮᱠᱷᱟᱱ ᱢᱟᱲᱟᱝ ᱠᱷᱚᱡ ᱜᱮ ᱱᱚᱣᱟ ᱠᱚᱫᱚᱧ ᱨᱚᱦᱚᱭ ᱠᱮᱭᱟ᱾ ᱱᱚᱰᱮ ᱵᱟᱧᱪᱟᱜᱼᱟ ᱢᱮᱱᱛᱮ ᱵᱟᱹᱧ ᱵᱷᱟᱹᱵᱤᱭᱮᱫ ᱛᱟᱦᱮᱸᱜᱼᱟ᱾ ᱟᱫᱚᱧ ᱨᱚᱦᱚᱭ ᱵᱤᱰᱟᱹᱣ ᱞᱮᱜᱼᱟ, ᱡᱟᱹᱦᱩ ᱵᱟᱧᱪᱟᱣᱮᱱᱟ, ᱟᱹᱰᱤ ᱠᱩᱥᱤ ᱨᱮᱱᱟᱜ ᱠᱟᱛᱷᱟ᱾ ᱴᱷᱤᱠ ᱜᱮᱭᱟ, ᱚᱠᱟ ᱛᱤᱭᱳᱜ ᱦᱩᱭᱩᱜᱼᱟ? ᱚᱱᱮ ᱚᱱᱟ ᱢᱟᱨᱟᱝᱟᱜ᱾ ᱱᱚᱜᱼᱚ ᱱᱚᱣᱟ᱾ ᱦᱳᱭ, ᱦᱳᱭ, ᱦᱳᱭ᱾ ᱴᱷᱤᱠ ᱜᱮᱭᱟ᱾ ᱛᱤᱭᱳᱜᱟ ᱚᱱᱠᱟ ᱜᱮᱠᱚ ᱛᱤᱭᱳᱜᱟ᱾ ᱦᱳᱭ᱾ ᱵᱟᱥ᱾ ᱯᱮᱴᱮᱨ ᱞᱮᱠᱷᱟᱱ ᱯᱮᱴᱮᱨ ᱞᱮᱠᱷᱟᱱ ᱠᱷᱟᱹᱱᱰᱨᱟᱹᱜᱼᱟ᱾ ᱡᱟᱹᱦᱩ᱾ ᱱᱚᱜᱼᱚᱭ ᱦᱟᱸᱜ ᱛᱤᱭᱳᱜ ᱦᱩᱭᱱᱟ᱾ ᱧᱮᱞ ᱦᱩᱭᱩᱜᱼᱟ ᱴᱮᱥᱴ ᱠᱚ ᱢᱮᱱᱟᱜᱼᱟ ᱥᱮ ᱵᱟᱝ᱾ ᱩᱱ ᱞᱚᱝᱟ, ᱩᱱᱟᱹᱜ ᱡᱷᱟᱹᱞᱟ᱾ ᱦᱳᱭ, ᱢᱤᱫ ᱵᱤᱛᱟᱹ ᱠᱷᱚᱱ ᱟᱨᱦᱚᱸ ᱵᱟᱨ ᱠᱟᱹᱴᱩᱵ ᱜᱟᱱ ᱠᱟᱱᱟ᱾ ᱯᱟᱠᱚᱲᱟ ᱠᱟᱱᱟ ᱥᱮ ᱵᱟᱝ? ᱦᱳᱭ, ᱚᱱᱟ ᱫᱚ ᱯᱟᱠᱚᱲᱟ ᱠᱟᱱᱟ᱾ ᱯᱟᱠᱚᱲᱟ ᱠᱟᱱᱟ ᱥᱮ? ᱴᱟᱝ ᱴᱟᱝ ᱜᱮ ᱥᱟᱰᱮ ᱠᱟᱱᱟ᱾ ᱴᱟᱝ ᱴᱟᱝ ᱥᱟᱰᱮ ᱠᱟᱱᱟ, ᱯᱟᱠᱚᱲᱟ ᱠᱟᱱᱟ᱾ ᱛᱚ ᱱᱚᱣᱟ ᱱᱤᱛᱚᱜ ᱦᱟᱸᱜ ᱜᱮᱫ ᱦᱩᱭᱩᱜᱼᱟ, ᱚᱠᱟ ᱞᱮᱠᱟ ᱵᱷᱤᱛᱤᱨ ᱨᱮᱱᱟᱜ, ᱢᱟᱱᱮ ᱚᱠᱟ ᱞᱮᱠᱟ ᱦᱟᱸᱜ ᱜᱚᱴᱷᱚᱱ ᱟᱠᱟᱱᱟ, ᱚᱱᱟ ᱠᱚᱵᱚᱱ ᱧᱮᱞ ᱧᱚᱜᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱜᱮᱫ ᱦᱩᱭᱩᱜ ᱞᱟᱹᱜᱤᱫᱼᱟ᱾ ᱧᱮᱞᱟᱵᱚᱱ ᱵᱷᱤᱛᱤᱨ ᱨᱮ ᱢᱮᱱᱟᱜ ᱠᱟᱜᱼᱟ ᱥᱮ ᱵᱟᱝ᱾ ᱢᱮᱱᱟᱜ ᱜᱮᱭᱟ ᱯᱟᱞᱮᱱ᱾ ᱡᱤᱞ ᱛᱮᱫ᱾ ᱦᱳᱭ᱾ ᱟᱹᱰᱤ ᱤᱭᱟᱹ ᱞᱮᱠᱟ ᱵᱤᱱ ᱜᱮᱫ ᱠᱮᱫ ᱫᱚ᱾ ᱯᱷᱟᱥᱴ ᱴᱟᱭᱤᱢ ᱥᱮ? ᱵᱟᱯᱟ᱾ ᱡᱟᱝ ᱯᱩᱨᱟᱹ ᱯᱟᱠᱚᱲᱟ ᱠᱟᱱᱟ ᱥᱮ? ᱨᱟᱭᱟ ᱠᱟᱱᱟ, ᱡᱚᱢ ᱜᱟᱱᱚᱜᱼᱟ᱾ ᱟᱫᱷᱟ ᱵᱤᱞᱤ ᱜᱚᱫᱚᱜ ᱠᱟᱱᱟ ᱱᱚᱣᱟ ᱢᱟ᱾ ᱟᱫᱷᱟ ᱵᱤᱞᱤ ᱜᱚᱫᱚᱜ ᱠᱟᱱᱟ ᱥᱮ? ᱦᱮᱲᱮᱢ ᱜᱮ ᱵᱩᱡᱷᱟᱹᱜᱼᱟ ᱱᱚᱣᱟ ᱢᱟ᱾ ᱤᱱᱠᱟᱹ ᱛᱮᱦᱚᱸᱢ ᱡᱚᱢ ᱜᱚᱫ ᱠᱟᱜᱼᱟ, ᱡᱚᱢ ᱢᱮ ᱦᱟᱸᱜ, ᱤᱱᱠᱟᱹ ᱛᱮ ᱟᱹᱰᱤ ᱪᱮᱦᱨᱟ ᱵᱩᱡᱷᱟᱹᱜᱼᱟ᱾ ᱠᱷᱟᱹᱨᱟᱹᱪ ᱢᱟᱹᱨᱟᱹ ᱡᱚᱢ ᱜᱚᱫ ᱠᱟᱜ ᱢᱮ᱾ ᱢᱟᱱᱮ ᱯᱟᱠᱚᱲ ᱠᱷᱚᱡ ᱦᱚᱸ ᱡᱟᱹᱥᱛᱤᱭᱮᱱᱟ ᱥᱮ? ᱟᱫᱚ᱾ ᱵᱟᱯᱟ᱾ ᱛᱚᱵᱮ ᱪᱮᱫ ᱵᱚᱱ ᱪᱤᱠᱟᱹᱭᱟ? ᱩᱛᱩ ᱦᱩᱭᱩᱜᱼᱟ, ᱚᱱᱟ ᱫᱚ ᱩᱛᱩ ᱦᱩᱭᱩᱜᱼᱟ᱾ ᱩᱛᱩᱭᱟᱵᱚᱱ, ᱱᱚᱣᱟ ᱫᱚ ᱯᱩᱨᱟᱹ ᱵᱟᱝ ᱵᱤᱞᱤᱭᱟ᱾ ᱡᱟᱭᱦᱳᱠ, ᱱᱟᱥᱮᱱᱟᱜ ᱵᱚᱱ ᱞᱮᱴ ᱠᱮᱜᱼᱟ ᱟᱨ 3-4 ᱫᱤᱱ ᱢᱟᱲᱟᱝ ᱨᱮ᱾ ᱦᱳᱭ᱾ ᱯᱷᱟᱥᱴ ᱴᱟᱭᱤᱢ ᱫᱮᱠᱷᱤ ᱴᱮᱥᱴ ᱚᱠᱟ ᱞᱮᱠᱟ ᱵᱩᱡᱷᱟᱹᱜ ᱠᱟᱱᱟ, ᱢᱤᱫᱴᱟᱝ ᱜᱟᱱ ᱫᱚ ᱪᱟᱠᱷᱟ ᱧᱚᱜᱟᱵᱚᱱ᱾ ᱚᱱᱟ ᱚᱢᱨᱩᱫ ᱨᱮᱫᱚ ᱟᱹᱰᱤ ᱵᱷᱤᱴᱟᱢᱤᱱ ᱢᱮᱱᱟᱜ ᱫᱚ ᱵᱟᱥᱮ? ᱚᱱᱟ ᱜᱮ ᱫᱚ ᱦᱟᱸᱜ, ᱚᱱᱟ ᱪᱷᱟᱲᱟᱣ ᱢᱮ, ᱚᱱᱟ ᱪᱚᱠᱟᱜ ᱪᱷᱟᱲᱟᱣ ᱢᱮ, ᱡᱚᱢ ᱦᱩᱭᱩᱜᱼᱟ᱾ ᱤᱱᱟᱹ ᱠᱷᱟᱱ᱾ ᱤᱧ ᱟᱹᱜᱩ ᱛᱮ ᱛᱮᱦᱮᱧ ᱫᱚ᱾ ᱪᱟᱵᱟ ᱠᱟᱜᱼᱟ ᱵᱚᱱ᱾ ᱪᱟᱵᱟ ᱠᱟᱜᱼᱟ ᱵᱚᱱ᱾ ᱪᱟᱵᱟ ᱠᱟᱜᱼᱟ ᱵᱚᱱ᱾ ᱩᱱᱟᱹᱜ ᱰᱷᱮᱨ ᱜᱮ ᱛᱟᱵᱚᱱ᱾ ᱥᱟᱸᱜᱮᱭᱟ ᱵᱟᱵᱟ᱾ ᱴᱷᱤᱠ ᱜᱮ ᱵᱩᱡᱷᱟᱹᱜᱼᱟ, ᱠᱷᱟᱹᱡᱟᱹᱲᱤ ᱠᱚ ᱥᱟᱞᱟᱜ ᱦᱚᱸ ᱜᱟᱱᱚᱜ ᱜᱮ ᱫᱚ ᱡᱚᱡᱚ᱾ ᱦᱳᱭ, ᱚᱱᱟ ᱦᱟᱸᱜ ᱤᱭᱟᱹ᱾ ᱛᱟᱭᱚᱢ ᱵᱤᱫᱟᱹᱞ᱾ ᱧᱮᱞᱟᱵᱚᱱ, ᱟᱵᱚ ᱡᱚᱢ ᱵᱤᱰᱟᱹᱣᱟ᱾ ᱡᱚᱢ ᱵᱤᱰᱟᱹᱣ ᱵᱚᱱ᱾ ᱴᱮᱥᱴ ᱚᱠᱟ ᱞᱮᱠᱟ᱾ ᱵᱟᱥ, ᱵᱟᱥ, ᱦᱚᱭᱚᱭ ᱢᱮ, ᱦᱚᱭᱚᱭ ᱢᱮ᱾ ᱟᱨ ᱱᱤᱛᱚᱜ ᱦᱟᱸᱜ ᱦᱚᱭᱚ ᱪᱟᱹᱞᱩ ᱟᱠᱟᱱᱟ᱾ ᱱᱤᱛᱚᱜ ᱦᱟᱸᱜ ᱚᱡᱚᱭ ᱵᱟᱹᱵᱩ ᱛᱟᱹᱠᱤᱱ ᱡᱳᱨᱥᱳᱨ ᱠᱤᱱ ᱦᱚᱭᱚᱭᱮᱫᱼᱟ᱾ ᱱᱤᱛᱚᱜ ᱵᱚᱱ ᱧᱮᱞ ᱫᱟᱲᱮᱭᱟᱜ ᱠᱟᱱ ᱛᱟᱵᱚᱱᱟ ᱦᱟᱸᱜ᱾ ᱪᱮᱞᱮ ᱦᱚᱭᱚ ᱦᱳᱭ, ᱢᱟᱥᱮ᱾ ᱱᱚᱣᱟ ᱢᱤᱫᱴᱟᱝ ᱠᱟᱴᱚᱨ᱾ ᱵᱟᱥ, ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱚᱭᱚ ᱦᱩᱭ ᱟᱠᱟᱱᱟ᱾ ᱚᱠᱟ ᱞᱮᱠᱟ ᱴᱮᱥᱴ ᱵᱩᱡᱷᱟᱹᱜ ᱠᱟᱱᱟ, ᱚᱱᱟᱧ, ᱱᱚᱜᱼᱚᱭ ᱱᱚᱣᱟ ᱛᱮᱫ, ᱞᱟᱡ ᱛᱮᱫ ᱵᱟᱝ, ᱟᱪᱪᱷᱟ, ᱞᱟᱡ ᱛᱮᱫ ᱱᱟᱥᱮᱱᱟᱜ ᱦᱚᱭᱚ ᱧᱚᱜ᱾ ᱟᱢ ᱢᱤᱫᱴᱟᱝ ᱡᱚᱢ ᱢᱮ, ᱤᱧ ᱠᱟᱹᱴᱤᱡ ᱫᱮ᱾ ᱵᱟᱥ᱾ ᱫᱤᱠᱩ ᱠᱚᱫᱚ ᱟᱹᱰᱤ ᱜᱟᱱ ᱠᱚ ᱡᱚᱢᱟ᱾ ᱮᱠᱷᱮᱱᱟᱜ ᱛᱮᱜᱮ᱾ ᱚᱱᱟ ᱠᱷᱟᱹᱡᱟᱹᱲᱤ ᱠᱚ ᱥᱟᱞᱟᱜ ᱠᱚ ᱤᱭᱟᱹᱭᱟ᱾ ᱵᱟᱝᱟ, ᱴᱮᱥᱴ ᱜᱮᱭᱟ᱾ ᱴᱮᱥᱴ ᱜᱮᱭᱟ, ᱦᱮᱲᱮᱢ ᱜᱮ ᱵᱩᱡᱷᱟᱹᱜ ᱠᱟᱱᱟ᱾ ᱱᱚᱝᱠᱟᱱᱟᱜ ᱜᱮ ᱵᱷᱟᱜᱮ ᱫᱚ ᱵᱩᱡᱷᱟᱹᱜᱼᱟ, ᱚᱱᱟ ᱠᱷᱩᱵ ᱵᱤᱞᱤ ᱞᱟᱵ ᱞᱟᱵ᱾ ᱠᱟᱴᱨᱚᱢ ᱠᱟᱴᱨᱚᱢ ᱠᱚ ᱥᱮ? ᱦᱮᱲᱮᱢ ᱵᱩᱡᱷᱟᱹᱜ ᱠᱟᱱᱟ? ᱟᱹᱰᱤ ᱦᱮᱲᱮᱢ ᱵᱩᱡᱷᱟᱹᱜ ᱠᱟᱱᱟ᱾ ᱛᱟᱦᱮᱨ ᱵᱤᱱ ᱡᱚᱢᱮᱫ ᱞᱮᱠᱟ ᱵᱤᱱ ᱵᱩᱡᱷᱟᱹᱣ ᱠᱮᱫᱟ᱾ ᱚᱱᱟ ᱥᱤᱛᱩᱝ ᱫᱤᱱ ᱡᱚᱢ ᱟᱨᱦᱚᱸ ᱵᱷᱟᱜᱮ ᱵᱩᱡᱷᱟᱹᱜᱼᱟ᱾ ᱥᱤᱛᱩᱝ ᱫᱤᱱ? ᱪᱤᱠᱟᱹᱛᱮ? ᱥᱤᱛᱩᱝ ᱵᱮᱲᱟ᱾ ᱩᱱ ᱡᱚᱠᱷᱚᱱ ᱫᱚ ᱚᱱᱟ ᱡᱚᱢ ᱞᱮᱠᱷᱟᱱ ᱫᱚ ᱦᱚᱲᱢᱚ ᱨᱮᱦᱚᱸ ᱠᱤᱪᱷᱩ ᱫᱟᱜ ᱛᱟᱦᱮᱱᱟ᱾ ᱚᱱᱟ ᱫᱟᱜ ᱡᱤᱱᱤᱥ ᱠᱟᱱᱟ ᱥᱮ ᱚᱱᱟ ᱢᱟ᱾ ᱟᱪᱪᱷᱟ, ᱟᱪᱪᱷᱟ᱾ ᱚᱱᱟ ᱟᱹᱰᱤ ᱜᱟᱱ ᱫᱟᱜ ᱚᱝᱥᱚ ᱰᱷᱮᱨᱟ ᱱᱚᱣᱟ᱾ ᱚᱸᱰᱮ ᱫᱟᱜ ᱮ ᱧᱟᱢᱮᱫ ᱛᱮ ᱵᱚᱞᱮ ᱦᱟᱨᱟᱜ ᱠᱟᱱᱟ᱾ ᱱᱚᱣᱟ ᱦᱚᱸ ᱛᱤᱱᱟᱹᱜ ᱠᱚᱥᱴᱚ ᱛᱮᱞᱮ ᱦᱟᱨᱟ ᱦᱚᱪᱚ ᱠᱟᱜᱼᱟ᱾ ᱚᱸᱰᱮ ᱢᱮᱨᱚᱢ ᱫᱤᱱ ᱜᱮᱠᱚ ᱡᱚᱢᱟ, ᱫᱤᱱ ᱜᱮ᱾ ᱢᱟᱱᱮ ᱢᱚᱬᱮ ᱛᱩᱨᱩᱭ ᱫᱮᱠᱷᱟ, 10 ᱫᱮᱠᱷᱟ ᱜᱟᱱ ᱫᱚᱞᱮ ᱡᱚᱢ ᱦᱚᱪᱚ ᱠᱮᱫ ᱠᱚᱣᱟ ᱢᱮᱨᱚᱢ᱾ ᱤᱱᱟᱹ ᱯᱚᱨᱮ ᱦᱟᱸᱜ ᱱᱚᱜᱼᱚᱭ ᱮᱴᱮᱫ ᱵᱟᱲᱟ ᱠᱟᱛᱮ ᱚᱱᱠᱟᱛᱮ ᱠᱟᱹᱴᱤᱡ ᱛᱟᱞᱟᱝ ᱫᱟᱨᱮ ᱧᱚᱜ ᱮᱱᱟ᱾ ᱵᱟᱨᱭᱟ ᱮᱱᱛᱮ ᱨᱮᱦᱚᱸ ᱵᱟᱧᱪᱟᱣ ᱮᱱᱟ, ᱟᱹᱰᱤ ᱜᱟᱱ ᱫᱟᱨᱮ ᱞᱮᱱ ᱛᱟᱦᱮᱸᱫ᱾ ᱱᱚᱣᱟ ᱟᱨ ᱚᱱᱟ ᱢᱩᱱᱜᱟᱹ ᱫᱟᱨᱮ, ᱚᱱᱟ ᱢᱟ ᱫᱤᱱ ᱠᱚ ᱡᱚᱢ ᱢᱩᱨᱩᱡᱟ᱾ ᱠᱷᱟᱹᱞᱤ ᱚᱱᱠᱟ ᱟᱭᱳᱭ ᱟᱹᱲᱤᱥᱚᱜᱼᱟ᱾ ᱢᱚᱱᱮᱛᱮ ᱵᱷᱟᱵᱤ ᱱᱩᱠᱩ ᱢᱮᱨᱚᱢ ᱞᱟᱥᱴ ᱨᱮ ᱚᱱᱟ ᱵᱩᱨᱟᱹ ᱛᱮᱞᱮ ᱵᱮᱫᱷᱟᱣ ᱮᱥᱮᱫ ᱠᱮᱫ ᱛᱮᱞᱮ ᱛᱚᱞ ᱠᱮᱜᱼᱟ᱾ ᱢᱟᱱᱮ ᱟᱫᱚ ᱚᱱᱟ ᱢᱩᱪᱟᱹᱫ ᱛᱮᱫ ᱜᱮ ᱵᱟᱞᱮ ᱧᱮᱞ ᱦᱚᱪᱚᱣᱟᱜ ᱵᱟᱠᱷᱟᱱ ᱢᱮᱨᱚᱢ᱾ ᱵᱟᱠᱚ ᱡᱚᱢ ᱢᱮᱨᱚᱢ᱾ ᱵᱟᱠᱚ ᱧᱮᱞ ᱞᱮᱫ ᱠᱷᱟᱱ ᱠᱚ ᱞᱟᱹᱭᱮᱫᱼᱟ ᱵᱟᱹᱱᱩᱜᱼᱟ ᱪᱮᱫ ᱦᱚᱸ᱾ ᱟᱹᱰᱤ ᱴᱮᱥᱴ ᱵᱩᱡᱷᱟᱹᱣ ᱮᱱᱟ᱾ ᱚᱱᱠᱟ ᱵᱮᱥ ᱵᱩᱡᱷᱟᱹᱜ ᱠᱟᱱᱟ ᱛᱚ? ᱵᱮᱥ ᱵᱩᱡᱷᱟᱹᱜ ᱠᱟᱱᱟ᱾ ᱡᱚᱢ ᱛᱮ ᱱᱚᱜᱼᱚᱭ ᱤᱧ ᱟᱫᱷᱟ ᱪᱟᱵᱟ ᱠᱮᱜᱼᱟ᱾ ᱟᱨᱦᱚᱸ ᱢᱚᱱᱮ ᱢᱚᱱᱮ ᱟᱨ ᱢᱤᱫᱴᱟᱝ ᱜᱟᱱᱤᱧ ᱡᱚᱢ ᱧᱚᱜᱟ ᱢᱮᱱᱛᱮ᱾ ᱞᱟᱹᱭ ᱫᱚ᱾ ᱟᱫᱚ ᱡᱚᱢ ᱛᱮᱜᱮ ᱞᱟᱝ ᱪᱟᱵᱟ ᱠᱟᱱ, ᱪᱮᱫ ᱞᱟᱝ ᱩᱛᱩᱭᱟ? ᱵᱟᱨᱭᱟ ᱞᱟᱝ ᱡᱚᱢᱟ᱾ ᱵᱮᱥ ᱵᱩᱡᱷᱟᱹᱜ ᱠᱟᱱᱟ ᱥᱮ? ᱱᱤᱛ ᱠᱟᱹᱴᱤᱡ ᱵᱟᱹᱫᱽ ᱥᱮᱱ ᱪᱟᱞᱟᱣ ᱦᱩᱭᱩᱜᱼᱟ ᱥᱮ᱾ ᱠᱟᱹᱴᱤᱡ ᱱᱤᱭᱟᱹ ᱠᱚ ᱡᱚᱢ ᱠᱟᱛᱮ ᱠᱟᱹᱴᱤᱡ ᱪᱟᱞᱟᱣ ᱦᱩᱭᱩᱜᱼᱟ᱾ ᱴᱤᱯᱷᱤᱱ ᱟᱨ ᱴᱤᱯᱷᱤᱱ, ᱴᱤᱯᱷᱤᱱ, ᱦᱟᱞᱠᱟ ᱴᱤᱯᱷᱤᱱ᱾ ᱦᱟᱞᱠᱟ ᱴᱤᱯᱷᱤᱱ᱾ ᱦᱚᱞᱟᱱᱟᱜ ᱟᱫᱷᱟ ᱟᱠᱟᱱᱟ, ᱛᱮᱦᱮᱧ ᱚᱱᱟ ᱯᱩᱨᱟᱹ ᱵᱟᱠᱷᱨᱟ ᱞᱤᱧ ᱪᱮᱥᱴᱟᱭᱟ ᱦᱟᱸᱜ᱾ ᱦᱳᱭ, ᱦᱳᱭ᱾ ᱟᱨ ᱧᱮᱞᱟᱵᱚ ᱫᱷᱤᱱᱟᱹᱝ ᱠᱚᱜᱮ ᱪᱮᱫ ᱞᱤᱧ ᱪᱤᱠᱟᱹᱭᱟ ᱦᱟᱸᱜ᱾ ᱟᱨ ᱟᱹᱞᱤᱧ ᱢᱟᱞᱤᱧ ᱢᱮᱱᱮᱫᱼᱟ ᱛᱮᱦᱮᱧ ᱞᱤᱧ ᱪᱟᱵᱟ ᱠᱟᱜᱼᱟ ᱱᱟᱦᱟᱜ᱾ ᱦᱳᱭ, ᱦᱳᱭ᱾ ᱟᱨ ᱜᱟᱯᱟ ᱠᱷᱚᱱᱟᱜ ᱠᱷᱟᱫᱽ ᱵᱟᱫᱽ ᱱᱟᱦᱟᱜ ᱨᱚᱦᱚᱭ ᱦᱩᱭᱩᱜᱼᱟ᱾ ᱵᱟᱥ, ᱵᱟᱥ᱾ ᱮᱠᱪᱩᱭᱮᱞᱤ ᱨᱚᱦᱚᱭ ᱢᱟ ᱪᱟᱹᱞᱩ ᱟᱠᱟᱱ ᱜᱮᱭᱟ, ᱦᱚᱞᱟ ᱱᱟᱥᱮᱱᱟᱜ ᱥᱚᱢᱚᱭ ᱠᱚ ᱥᱚᱨᱴ ᱜᱟᱯᱟ ᱛᱮ ᱠᱚᱢᱯᱞᱤᱴ ᱯᱩᱨᱟᱹ᱾ ᱦᱳᱭ, ᱪᱟᱵᱟ ᱢᱮᱱᱛᱮ ᱟᱥᱟ ᱢᱮᱱᱟᱜᱼᱟ᱾ ᱟᱨ ᱦᱚᱞᱟ ᱞᱮ ᱨᱚᱦᱚᱭ ᱠᱮᱜᱼᱟ᱾ ᱟᱫᱚ ᱱᱟᱥᱮᱱᱟᱜ ᱥᱚᱢᱚᱭ ᱠᱚ ᱚᱵᱷᱟᱵ ᱛᱟᱦᱮᱸ ᱧᱚᱜ ᱮᱱᱟ, ᱛᱚ ᱵᱟᱞᱮ ᱫᱮᱠᱷᱟᱣ ᱫᱟᱲᱮᱭᱟᱜ ᱯᱮᱭᱟ᱾ ᱛᱚ ᱛᱮᱦᱮᱧ ᱵᱚᱱ ᱧᱮᱞᱟ ᱱᱟᱦᱟᱜ᱾ ᱧᱮᱞᱟᱵᱚᱱ, ᱧᱮᱞᱟᱵᱚᱱ ᱛᱮᱦᱮᱧ ᱡᱚᱛᱚᱱᱟᱜ ᱵᱚᱱ ᱧᱮᱞᱟ᱾ ᱦᱳᱭ᱾ ᱟᱨ ᱜᱟᱛᱮ ᱠᱚ ᱱᱚᱜᱼᱚᱭ ᱱᱚᱝᱠᱟ, ᱟᱨ ᱟᱞᱮ ᱥᱮᱫ ᱫᱚ ᱱᱤᱛᱚᱜ ᱫᱚ ᱦᱟᱸᱜ ᱨᱚᱦᱚᱭ ᱥᱴᱟᱨᱴ ᱜᱚᱫ ᱮᱱᱟ᱾ ᱦᱳᱭ᱾ ᱟᱨ ᱟᱯᱮ ᱥᱮᱫ ᱨᱚᱦᱚᱭ ᱠᱚ ᱥᱴᱟᱨᱴ ᱮᱱᱟ ᱥᱮ ᱵᱟᱝ, ᱠᱟᱹᱴᱤᱡ ᱠᱚᱢᱮᱱᱴ ᱠᱟᱛᱮᱫ ᱵᱟᱰᱟᱭ ᱦᱚᱪᱚ ᱞᱮᱯᱮ᱾ ᱟᱨ ᱟᱞᱮ ᱥᱮᱫ ᱱᱤᱛᱚᱜ ᱦᱟᱸᱜ ᱨᱚᱦᱚᱭ ᱯᱚᱨᱮ ᱠᱷᱟᱱ ᱜᱮ ᱟᱫᱚ ᱦᱟᱸᱜ ᱠᱟᱹᱢᱤ ᱪᱟᱵᱟᱭᱮᱱᱟ᱾ ᱟᱫᱚ ᱟᱞᱮᱭᱟᱜ ᱴᱮᱱᱥᱚᱱ ᱫᱚ ᱱᱚᱛᱮᱱ ᱠᱚ ᱦᱚᱲᱟᱜ ᱫᱚ ᱦᱟᱹᱛᱤ᱾ ᱠᱷᱩᱵ ᱡᱳᱨ ᱦᱟᱹᱛᱤ ᱱᱚᱛᱮ ᱦᱟᱹᱛᱤ, ᱠᱷᱩᱵ ᱡᱳᱨ ᱦᱟᱹᱛᱤ, ᱩᱱᱠᱩ ᱠᱚ ᱦᱤᱡᱩᱜ ᱠᱟᱱᱟ, ᱞᱮᱵᱮᱫ ᱞᱟᱯᱟ ᱞᱩᱸᱰᱟᱹ ᱪᱟᱵᱟᱭᱮᱫᱼᱟ ᱠᱚ, ᱚᱱᱟᱜᱮ ᱠᱟᱹᱴᱤᱡ ᱵᱚᱛᱚᱨ ᱟᱨ ᱴᱮᱱᱥᱚᱱ᱾ ᱟᱨ ᱵᱟᱠᱷᱟᱡ ᱮᱴᱟᱜ ᱴᱮᱱᱥᱚᱱ ᱠᱚᱫᱚ ᱵᱟᱹᱱᱩᱜᱼᱟ᱾ ᱢᱚᱴᱟᱢᱩᱴᱤ ᱢᱟᱱᱮ ᱪᱮᱫ ᱤᱧ ᱞᱟᱹᱭᱟ, ᱱᱚᱜᱼᱚᱭ ᱵᱟᱨᱥᱤᱧ ᱯᱮ ᱢᱟᱦᱟ ᱦᱩᱭᱱᱟ ᱨᱚᱦᱚᱭ ᱮᱛᱚᱦᱚᱵ ᱟᱠᱟᱱᱟ, ᱵᱤᱞᱟᱹᱛ ᱥᱮᱫ ᱫᱚ ᱪᱟᱵᱟ ᱜᱚᱫ ᱮᱱᱟ᱾ ᱩᱱᱠᱩ ᱫᱚᱠᱚ ᱢᱟᱲᱟᱝ ᱜᱮᱭᱟ, ᱟᱯᱮ ᱥᱮᱫ ᱫᱚ ᱛᱟᱭᱚᱢ᱾ ᱪᱟᱵᱟ ᱥᱮᱫ ᱠᱚ ᱢᱟᱲᱟᱝ ᱟᱠᱟᱱᱟ ᱠᱚ᱾ ᱢᱟᱲᱟᱝ ᱟᱠᱟᱱᱟ ᱠᱚ᱾ ᱦᱳᱭ᱾ ᱟᱨ ᱨᱚᱦᱚᱭ ᱜᱚᱫ ᱠᱮᱜᱼᱟ ᱠᱚ᱾ ᱱᱩᱠᱩ ᱫᱚ ᱵᱩᱨᱩ ᱫᱷᱟᱨᱮ ᱦᱟᱸᱜ, ᱱᱩᱠᱩ ᱫᱚ ᱠᱮᱣᱚᱱᱡᱷᱚᱨ ᱵᱩᱨᱩ ᱫᱷᱟᱨᱮ᱾ ᱦᱳᱭ᱾ ᱛᱚ ᱨᱚᱦᱚᱭ ᱪᱟᱵᱟ ᱜᱚᱫ ᱠᱮᱜᱼᱟ ᱠᱚ᱾ ᱟᱞᱮ ᱥᱮᱫ ᱱᱚᱜᱼᱚᱭ ᱥᱴᱟᱨᱴ ᱟᱠᱟᱱᱟ, ᱞᱮᱴ ᱧᱚᱜ ᱠᱟᱛᱮ ᱫᱟᱜ ᱠᱮᱜᱼᱟᱭ ᱥᱮ ᱟᱞᱮ ᱥᱮᱫ᱾ ᱠᱟᱛᱷᱟ ᱦᱩᱭᱩᱜ ᱠᱟᱱᱟ ᱚᱱᱟ᱾ ᱟᱨ ᱵᱤᱞᱟᱹᱛ ᱥᱮᱫ ᱫᱚ ᱩᱱᱠᱩ ᱫᱚ ᱯᱩᱭᱞᱩ, ᱩᱱᱠᱩ ᱥᱮᱫ ᱥᱟᱸᱜᱮ ᱥᱟᱝ ᱫᱟᱜ ᱛᱚᱸᱵᱟᱜᱼᱟ, ᱟᱞᱮ ᱥᱮᱫ ᱚᱱᱠᱟ ᱵᱟᱝ ᱛᱚᱸᱵᱟᱜᱼᱟ, ᱚᱱᱟ ᱠᱷᱟᱹᱛᱤᱨ ᱠᱟᱹᱴᱤᱡ ᱞᱮᱴ ᱟᱠᱟᱱᱟ᱾ ᱛᱚ ᱱᱚᱜᱼᱚ ᱱᱚᱝᱠᱟ ᱠᱟᱛᱷᱟ᱾ ᱟᱨ ᱟᱞᱮ ᱥᱮᱫᱟᱜ ᱜᱷᱚᱴᱚᱱᱟ ᱢᱟ ᱱᱚᱜᱼᱚ ᱱᱚᱝᱠᱟ, ᱛᱮᱦᱮᱧ ᱦᱚᱞᱟ ᱢᱟᱱᱮ ᱯᱮ ᱯᱩᱱ ᱫᱤᱱ ᱦᱩᱭᱱᱟ ᱫᱟᱜ ᱜᱮ ᱵᱟᱹᱱᱩᱜ ᱠᱟᱜᱼᱟ᱾ ᱫᱟᱜ ᱜᱮ ᱵᱟᱹᱪᱩᱜ ᱟᱱᱟ, ᱯᱩᱨᱟᱹ ᱥᱤᱛᱩᱝ ᱟᱠᱟᱫ᱾ ᱤᱱᱟᱹ ᱢᱟᱲᱟᱝ ᱨᱮᱫᱚ ᱫᱟᱜᱮᱫ ᱛᱟᱦᱮᱸᱜ ᱟᱭ, ᱯᱮ ᱯᱩᱱ ᱫᱤᱱ ᱫᱟᱜ ᱜᱮ ᱵᱟᱹᱱᱩᱜ, ᱜᱩᱲᱜᱩᱲᱟᱹᱭᱮᱜᱼᱟ, ᱢᱟᱱᱮ ᱱᱚᱝᱠᱟ ᱩᱫᱽᱜᱟᱹᱨ ᱵᱩᱡᱷᱟᱹᱜ ᱠᱟᱱᱟ, ᱱᱚᱝᱠᱟ ᱞᱚᱞᱚ ᱵᱩᱡᱷᱟᱹᱜ ᱠᱟᱱᱟ, 11ᱴᱟ 12ᱴᱟ ᱠᱚ ᱥᱮᱫ ᱥᱤᱛᱩᱝ ᱫᱤᱱ ᱨᱮ, ᱦᱳᱭ, ᱚᱱᱮ ᱚᱱᱠᱟ ᱵᱩᱡᱷᱟᱹᱜ ᱠᱟᱱᱟ᱾ ᱟᱫᱚ ᱡᱟᱭᱦᱳᱠ, ᱟᱨ ᱵᱟᱨᱥᱤᱧ ᱜᱟᱱ ᱦᱟᱸᱜ ᱞᱟᱜᱟᱜ ᱛᱟᱞᱮᱭᱟ ᱢᱚᱴᱟᱢᱩᱴᱤ, ᱢᱟᱱᱮ ᱨᱚᱦᱚᱭ ᱠᱚ ᱪᱟᱵᱟ ᱵᱟᱠᱷᱨᱟ᱾ ᱟᱨ ᱤᱱᱟᱹ ᱯᱚᱨᱮ ᱟᱫᱚ ᱦᱟᱸᱜ ᱨᱮᱜᱩᱞᱟᱨ ᱥᱩᱴᱤᱝ ᱟᱨ ᱠᱚᱢᱮᱰᱤ ᱵᱷᱤᱰᱤᱭᱳ ᱠᱚᱯᱮ ᱧᱟᱢ ᱫᱟᱲᱮᱭᱟᱜᱼᱟ᱾ ᱪᱮᱫᱟᱜ ᱥᱮ ᱚᱱᱟ ᱪᱟᱥ ᱵᱷᱤᱛᱤᱨ ᱨᱮ, ᱪᱟᱥ ᱜᱮ ᱟᱵᱚ ᱢᱟ ᱪᱟᱹᱥᱤ ᱦᱚᱲ ᱥᱮ, ᱪᱟᱥ ᱨᱮ ᱢᱟᱲᱟᱝ ᱠᱟᱹᱴᱤᱡ ᱚᱠᱛᱚ ᱵᱚᱱ ᱮᱢᱟ᱾ ᱚᱱᱟ ᱠᱚ ᱨᱚᱦᱚᱭ ᱵᱟᱲᱟ ᱠᱟᱛᱮ ᱟᱫᱚ ᱦᱟᱸᱜ ᱴᱮᱱᱥᱚᱱ ᱪᱟᱵᱟᱭᱮᱱᱟ᱾ ᱟᱫᱚ ᱦᱟᱸᱜ ᱥᱩᱴᱤᱝ ᱵᱟᱲᱟ ᱦᱩᱭᱩᱜ ᱜᱮᱭᱟ᱾ ᱯᱷᱤᱨᱤᱜᱼᱟ ᱛᱟᱭᱚᱢ ᱫᱚ ᱱᱟᱦᱟᱜ᱾ ᱯᱷᱤᱨᱤ ᱱᱟᱥᱮᱱᱟᱜ ᱚᱱᱟ ᱨᱮ ᱠᱟᱹᱴᱤᱡ ᱱᱤᱛᱚᱜ ᱴᱟᱭᱤᱢ ᱮᱢ ᱦᱩᱭᱩᱜ ᱠᱟᱱ ᱠᱷᱟᱹᱛᱤᱨ ᱟᱨ ᱠᱚᱢᱮᱰᱤ ᱵᱷᱤᱰᱤᱭᱳ ᱠᱚ ᱚᱱᱠᱟ ᱨᱮᱜᱩᱞᱟᱨ ᱵᱟᱝ ᱦᱤᱡᱩᱜ ᱠᱟᱱᱟ᱾ ᱛᱚ ᱨᱮᱜᱩᱞᱟᱨ ᱦᱤᱡᱩᱜᱼᱟ ᱦᱟᱸᱜ, ᱟᱞᱚᱯᱮ ᱴᱮᱱᱥᱚᱱᱚᱜ ᱛᱟᱵᱚᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱠᱟᱹᱴᱤᱡ ᱟᱯᱰᱮᱴ ᱞᱮᱠᱟ ᱵᱟᱲᱟᱭ ᱦᱚᱪᱚ ᱦᱩᱭᱱᱟ ᱡᱮ ᱟᱞᱮ ᱥᱮᱫ ᱪᱟᱥᱵᱟᱥ ᱪᱟᱹᱞᱩ ᱟᱠᱟᱱᱟ, ᱱᱚᱜᱼᱚᱭ ᱱᱚᱝᱠᱟ ᱟᱞᱮ ᱠᱚᱣᱟᱜ ᱥᱤᱪᱩᱭᱮᱥᱚᱱ, ᱫᱟᱜ ᱵᱟᱹᱱᱩᱜ ᱠᱟᱜ ᱠᱷᱟᱹᱛᱤᱨ ᱠᱟᱹᱴᱤᱡ ᱮᱴᱠᱮᱴᱚᱬᱮ, ᱱᱮᱜᱼᱮ ᱱᱤᱭᱟᱹ ᱠᱚᱜᱮ, ᱦᱟᱹᱛᱤ ᱫᱚᱢᱮ ᱡᱳᱨ ᱦᱤᱡᱩᱜ ᱠᱟᱱ ᱠᱷᱟᱹᱛᱤᱨ ᱛᱟᱹᱦᱩ ᱴᱮᱱᱥᱚᱱ, ᱱᱮᱜᱼᱮ ᱱᱤᱭᱟᱹ ᱠᱚ ᱠᱟᱛᱷᱟ᱾ ᱱᱤᱦᱟᱹᱛᱤ ᱱᱚᱣᱟ ᱵᱷᱤᱰᱤᱭᱳ ᱧᱮᱞ ᱢᱩᱪᱟᱹᱫ ᱠᱟᱛᱮᱫ ᱠᱚᱢᱮᱱᱴ ᱠᱟᱛᱮᱫ ᱯᱮ ᱵᱟᱲᱟᱭ ᱦᱚᱪᱚ ᱞᱮ ᱛᱟᱵᱚᱱᱟ᱾ ᱢᱟᱱᱮ ᱟᱯᱮ ᱥᱮᱫᱟᱜ ᱚᱵᱚᱥᱛᱷᱟ, ᱟᱯᱮ ᱥᱮᱫᱟᱜ ᱥᱤᱪᱩᱭᱮᱥᱚᱱ, ᱫᱟᱜ ᱡᱟᱹᱯᱩᱫ ᱠᱚ ᱠᱟᱛᱷᱟ, ᱦᱟᱹᱛᱤ ᱢᱟᱹᱱᱛᱤ ᱠᱚ ᱠᱟᱛᱷᱟ, ᱟᱨ ᱪᱟᱥᱵᱟᱥ ᱠᱟᱛᱷᱟ᱾ ᱛᱚ ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱟ᱾ ᱱᱚᱰᱮ ᱜᱮᱞᱟᱝ ᱢᱩᱪᱟᱹᱫᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾